ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱠᱚᱢᱮᱰᱤ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱠᱚᱢᱮᱰᱤ ᱟᱥᱟᱭ ᱤᱧ ᱡᱚᱛᱚ ᱦᱚᱲ ᱯᱮ ᱠᱩᱥᱤᱭᱟᱜᱼᱟ ᱢᱮᱱᱛᱮ᱾ ᱱᱚᱣᱟ ᱠᱚᱢᱮᱰᱤ ᱫᱚ ᱱᱤᱡᱮ ᱛᱤᱧ ᱥᱩᱴᱤᱝ ᱠᱟᱜᱼᱟ, ᱟᱨ ᱱᱚᱣᱟ ᱥᱩᱴᱤᱝ ᱠᱚᱢᱮᱰᱤ ᱡᱩᱫᱤ ᱯᱮ ᱠᱩᱥᱤᱭᱟᱜ ᱠᱷᱟᱱ ᱫᱚ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱤᱱᱟᱹ ᱠᱷᱟᱱ ᱫᱚ ᱟᱜᱟᱢ ᱫᱤᱱ ᱨᱮ ᱱᱚᱝᱠᱟᱱ ᱠᱚᱢᱮᱰᱤ ᱟᱨᱦᱚᱸᱧ ᱥᱩᱴᱤᱝᱟ᱾ ᱟᱨ ᱛᱮᱦᱮᱧᱟᱜ ᱠᱚᱢᱮᱰᱤ ᱡᱩᱫᱤ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱮᱦᱮᱧ ᱟᱯᱮ ᱠᱚ ᱢᱟᱲᱟᱝ ᱨᱮ ᱤᱧ ᱨᱮᱱ ᱜᱟᱛᱮ ᱜᱤᱫᱽᱨᱟᱹᱧ ᱦᱚᱦᱚ ᱟᱠᱟᱫ ᱠᱚᱣᱟ, ᱡᱚᱴᱟᱣ ᱜᱤᱫᱽᱨᱟᱹ, ᱩᱱᱠᱩᱣᱟᱜ ᱢᱚᱪᱟ ᱠᱷᱚᱱ ᱵᱚᱱ ᱟᱸᱡᱚᱢᱟ ᱟᱠᱚᱣᱟᱜ ᱩᱯᱨᱩᱢ᱾ ᱩᱱᱠᱩ ᱫᱚ ᱯᱮ ᱦᱚᱲᱟ ᱠᱚ ᱟᱨ ᱤᱧ ᱢᱮᱥᱟ ᱯᱩᱱ ᱦᱚᱲ᱾ ᱛᱮᱦᱮᱧ ᱟᱹᱰᱤ ᱵᱷᱟᱹᱜᱤ ᱴᱚᱯᱤᱠ ᱪᱮᱛᱟᱱ ᱨᱮ ᱠᱟᱹᱴᱤᱡ ᱞᱮ ᱰᱤᱥᱠᱟᱥᱚᱱ ᱞᱟᱹᱜᱤᱫᱼᱟ, ᱚᱱᱟ ᱠᱷᱟᱹᱛᱤᱨ ᱤᱧ ᱦᱚᱦᱚ ᱟᱠᱟᱫ ᱠᱚᱣᱟ᱾ ᱟᱨ ᱩᱱᱠᱩ ᱱᱤᱛᱚᱜ ᱠᱚ ᱞᱟᱹᱭ ᱥᱚᱫᱚᱨ ᱟᱯᱮᱭᱟ, ᱤᱧ ᱦᱚᱧ ᱢᱮᱥᱟᱜᱼᱟ ᱚᱱᱟᱨᱮ᱾ ᱟᱨ ᱚᱱᱟ ᱴᱚᱯᱤᱠ ᱫᱚ ᱦᱩᱭᱩᱜ ᱠᱟᱱᱟ ᱡᱟᱦᱟᱸ ᱱᱤᱭᱚᱢ ᱠᱷᱟᱹᱛᱤᱨ ᱤᱱᱰᱤᱭᱟ ᱨᱮᱱ ᱢᱩᱥᱞᱤᱢ ᱦᱚᱲ ᱠᱚ ᱨᱟᱹᱜᱤᱜ ᱠᱟᱱᱟ, ᱚᱱᱟ ᱤᱫᱤ ᱠᱟᱛᱮ ᱰᱤᱥᱠᱟᱥᱚᱱ᱾ NRC ᱪᱮᱫ ᱠᱟᱱᱟ, CAA ᱪᱮᱫ ᱠᱟᱱᱟ, CAB ᱪᱮᱫ ᱠᱟᱱᱟ, ᱚᱱᱟ ᱤᱫᱤ ᱠᱟᱛᱮ ᱵᱚᱱ ᱨᱚᱯᱚᱲᱚᱜᱼᱟ᱾ ᱫᱮᱞᱟ ᱛᱚᱵᱮ ᱩᱱᱠᱩᱣᱟᱜ ᱢᱚᱪᱟ ᱠᱷᱚᱱ ᱵᱚᱱ ᱟᱸᱡᱚᱢ ᱞᱮᱜᱮ ᱟᱠᱚᱣᱟᱜ ᱩᱯᱨᱩᱢ᱾ ᱤᱧᱟᱹᱜ ᱧᱩᱛᱩᱢ ᱫᱚ ᱪᱟᱰᱨᱟ᱾ ᱟᱹᱰᱤ ᱡᱳᱨ ᱦᱚᱲᱟᱜ ᱠᱟᱛᱷᱟ ᱠᱚᱧ ᱦᱚᱴᱚᱨᱟ, ᱚᱱᱟ ᱛᱮᱠᱚ ᱦᱚᱦᱚᱣᱟᱹᱧᱟ ᱥᱟᱱᱟᱢ ᱠᱚᱜᱮ, ᱤᱧ ᱫᱚ ᱪᱟᱰᱨᱟ᱾ ᱟᱨ ᱵᱚᱦᱚᱜ ᱱᱚᱣᱟ ᱛᱟᱞᱟ ᱨᱮᱫᱚ ᱩᱵ ᱫᱚ ᱵᱟᱹᱱᱩᱜ ᱛᱤᱧᱟ, ᱚᱱᱟ ᱛᱮᱦᱚᱸ ᱠᱚ ᱦᱚᱦᱚᱣᱟᱹᱧᱟ, ᱤᱧ ᱫᱚ ᱪᱟᱰᱨᱟ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱠᱟᱞᱟ, ᱟᱨ ᱤᱧ ᱫᱚ ᱡᱷᱚᱛᱚ ᱦᱚᱲ ᱜᱮ ᱠᱟᱞᱟ ᱢᱮᱱᱛᱮ ᱠᱚ ᱦᱚᱦᱚᱣᱟᱹᱧᱟ, ᱪᱮᱫᱟᱜ ᱥᱮ ᱤᱧ ᱫᱚ ᱱᱟᱥᱮ ᱱᱟᱥᱮ ᱜᱮ ᱠᱟᱛᱷᱟ ᱫᱩᱧ ᱟᱸᱡᱚᱢᱟ, ᱚᱱᱟᱛᱮ ᱤᱧ ᱫᱚ ᱠᱟᱞᱟ ᱢᱮᱱᱛᱮ ᱠᱚ ᱦᱚᱦᱚᱣᱟᱹᱧᱟ᱾ ᱟᱨ ᱱᱚᱜᱼᱚᱭ ᱩᱵ ᱯᱮ ᱧᱮᱞᱮᱫ ᱫᱚ ᱩᱵ, ᱱᱚᱣᱟ ᱫᱚ ᱟᱹᱰᱤ ᱥᱯᱮᱥᱟᱞ ᱩᱵ ᱠᱟᱱ ᱛᱤᱧᱟ᱾ 1000 ᱴᱟᱠᱟᱧ ᱠᱷᱚᱨᱪᱚ ᱠᱟᱜᱼᱟ ᱱᱚᱣᱟ ᱩᱵ ᱨᱮ ᱠᱚᱞᱚᱨ ᱵᱟᱠᱷᱨᱟ, ᱟᱨ 1000 ᱫᱚᱧ ᱮᱢ ᱠᱟᱜᱼᱟ ᱠᱷᱟᱹᱞᱤ ᱚᱱᱟ ᱠᱚᱞᱚᱨ ᱠᱚ ᱞᱮᱣᱦᱟ ᱠᱟᱛᱮᱫ ᱠᱚ ᱫᱩᱞᱟᱜ ᱛᱤᱧ ᱛᱟᱦᱮᱸᱜᱼᱟ᱾ ᱚᱱᱠᱟᱛᱮ ᱴᱳᱴᱟᱞ ᱞᱟᱹᱭ ᱞᱮᱠᱷᱟᱱ ᱫᱚ 2000 ᱠᱷᱚᱨᱪᱚ ᱟᱠᱟᱱᱟ᱾ ᱱᱚᱣᱟ ᱩᱵ ᱯᱮ ᱧᱮᱞᱮᱜᱼᱟ, ᱱᱚᱣᱟ ᱫᱚ ᱤᱧᱟᱹᱜ ᱥᱴᱟᱭᱤᱞ ᱠᱟᱱᱟ, ᱥᱴᱟᱭᱤᱞ᱾ ᱥᱟᱱᱟᱢ ᱠᱚ ᱡᱚᱦᱟᱨ ᱜᱮ᱾ ᱤᱧ ᱫᱚ ᱠᱟᱬᱟ, ᱡᱷᱚᱛᱚ ᱦᱚᱲ ᱜᱮ ᱠᱟᱬᱟ ᱢᱮᱱᱛᱮ ᱠᱚ ᱦᱚᱦᱚᱣᱟᱹᱧᱟ᱾ ᱠᱟᱬᱟ ᱫᱚ ᱱᱚᱣᱟ ᱠᱷᱟᱹᱛᱤᱨᱤᱧ ᱠᱟᱬᱟᱭᱮᱱᱟ, ᱢᱤᱫ ᱫᱷᱟᱣ ᱢᱤᱫᱴᱟᱝ ᱨᱟᱹᱜᱤ ᱠᱩᱲᱤᱧ ᱢᱮᱫ ᱤᱧ ᱨᱤᱯᱤᱫ ᱟᱫᱮ ᱛᱟᱦᱮᱸᱜᱼᱟ᱾ ᱤᱱ ᱦᱤᱞᱳᱜ ᱩᱱᱤ ᱢᱤᱫᱴᱟᱝ ᱢᱮᱫ ᱫᱚᱭ ᱫᱟᱹᱨᱩᱲ ᱯᱚᱥᱟᱜ ᱞᱮᱫ ᱛᱤᱧᱟᱹ᱾ ᱤᱱ ᱦᱤᱞᱳᱜ ᱠᱷᱚᱡ ᱜᱮ ᱤᱧ ᱫᱚ ᱤᱧᱟᱹᱜ ᱢᱤᱫᱴᱟᱝ ᱢᱮᱫ ᱫᱚ ᱯᱩᱴᱷᱩᱡ ᱟᱠᱟᱱ ᱛᱤᱧᱟᱹ᱾ ᱤᱱ ᱦᱤᱞᱳᱜ ᱠᱷᱚᱡ ᱜᱮ ᱟᱫᱚ ᱫᱤᱥᱚᱢ ᱦᱚᱲ ᱫᱚ ᱠᱟᱬᱟ ᱢᱮᱱᱛᱮ ᱜᱮᱠᱚ ᱦᱚᱦᱚᱣᱟᱹᱧ ᱠᱟᱱᱟ᱾ ᱟᱪᱪᱷᱟ, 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 ᱦᱟᱯᱮ, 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 ᱛᱷᱤᱨᱚᱜ ᱛᱟᱵᱚᱱ ᱯᱮ᱾ ᱤᱱᱟᱹᱜ ᱜᱮ ᱩᱯᱨᱩᱢ ᱫᱚ ᱮᱢ ᱯᱮ, ᱢᱟᱲᱟᱝ ᱥᱮᱫ ᱵᱚᱱ ᱨᱚᱯᱚᱲ ᱧᱚᱜᱚᱜᱼᱟ᱾ ᱦᱟᱯᱮᱭᱟ, ᱛᱷᱤᱨᱚᱜ ᱢᱮ, ᱟᱹᱰᱤ ᱫᱤᱱ ᱯᱚᱨᱮ ᱨᱚᱲ ᱪᱟᱱᱥ ᱤᱧ ᱧᱟᱢ ᱠᱟᱜᱼᱟ ᱱᱚᱣᱟ ᱤᱭᱩᱴᱩᱵᱽ ᱢᱟᱲᱟᱝ ᱨᱮ᱾ ᱠᱟᱹᱴᱤᱡ ᱫᱤᱥᱚᱢ ᱦᱚᱲ ᱠᱚᱠᱚ ᱧᱮᱞ ᱧᱚᱜᱤᱧᱟ, ᱤᱧᱟᱹᱜ ᱟᱲᱟᱝ ᱠᱚ ᱟᱸᱡᱚᱢ ᱧᱚᱜᱟ, ᱨᱚᱲ ᱦᱚᱸ ᱵᱟᱭ ᱨᱚᱲ ᱦᱚᱪᱚᱧ ᱠᱟᱱᱟ᱾ ᱪᱮᱫ ᱭᱟ ᱚᱱᱠᱟ ᱫᱚ ᱪᱟᱦᱟᱵ ᱠᱟᱛᱮᱫ ᱯᱮ ᱠᱚᱭᱚᱜ ᱠᱟᱜᱼᱟ? ᱚᱱᱠᱟ ᱡᱩᱫᱤ ᱪᱟᱦᱟᱵ ᱠᱟᱛᱮᱫ ᱯᱮ ᱠᱚᱭᱚᱜ ᱛᱷᱤᱨ ᱠᱟᱜᱼᱟ ᱥᱮ, ᱛᱚᱵᱮ ᱟᱯᱮᱭᱟᱜ ᱢᱚᱪᱟ ᱠᱚᱨᱮ ᱛᱤᱱᱨᱮ ᱨᱚ ᱠᱚᱠᱚ ᱵᱚᱞᱚᱱᱟ, ᱴᱷᱤᱠᱟᱹ ᱦᱚᱸ ᱵᱟᱯᱮ ᱴᱷᱤᱠᱟᱹ ᱫᱟᱲᱮᱭᱟᱜᱼᱟ, ᱵᱩᱡᱷᱟᱹᱣ? ᱱᱚᱝᱠᱟ ᱡᱩᱫᱤ ᱪᱟᱦᱟᱵ ᱠᱟᱛᱮᱫ ᱯᱮ ᱛᱟᱦᱮᱸ ᱠᱚᱜᱼᱟ, ᱛᱤᱱᱨᱮ ᱵᱚᱱ ᱵᱩᱡᱷᱟᱹᱣ ᱠᱚᱣᱟ ᱧᱮᱧᱮᱞᱤᱭᱟᱹ ᱦᱚᱲ? ᱞᱟᱹᱭ ᱠᱟᱜ ᱫᱚᱵᱚᱱ NRC ᱪᱮᱫ ᱠᱟᱱᱟ, CAA ᱪᱮᱫ ᱠᱟᱱᱟ, CAB ᱪᱮᱫ ᱠᱟᱱᱟ᱾ ᱟᱪᱪᱷᱟ, ᱛᱚᱵᱮ ᱢᱟ ᱟᱢ ᱜᱮ ᱞᱟᱹᱭ ᱢᱮ᱾ ᱟᱪᱪᱷᱟ, ᱯᱩᱭᱞᱩ ᱚᱠᱚᱭᱤᱧ ᱠᱩᱞᱤᱭᱮᱭᱟ? ᱟᱢ, ᱠᱟᱞᱟᱧ ᱠᱩᱞᱤᱭᱮᱫ ᱢᱮᱭᱟ᱾ ᱢᱟ ᱞᱟᱹᱭ ᱢᱮ, ᱦᱮᱸ? ᱛᱮᱦᱮᱧ ᱡᱮ ᱟᱥᱟᱢ ᱨᱮᱠᱚ ᱛᱟᱯᱟᱢᱮᱱ ᱫᱚ, ᱛᱚᱵᱮ ᱚᱸᱰᱮ ᱟᱹᱰᱤᱜᱟᱱ ᱦᱚᱲ, ᱮᱴᱟᱜ ᱦᱚᱲ ᱠᱚᱠᱚ ᱢᱮᱥᱟ ᱞᱮᱱᱟ, ᱢᱩᱥᱞᱤᱢ ᱵᱟᱫ ᱠᱟᱛᱮ᱾ ᱩᱱᱠᱩ ᱪᱮᱫ ᱠᱷᱟᱹᱛᱤᱨ ᱠᱚ ᱢᱮᱥᱟ ᱞᱮᱱᱟ? ᱟᱨ ᱵᱟᱝ ᱟᱵᱚᱨᱮᱱ ᱥᱟᱱᱛᱟᱲ ᱦᱚᱸ, ᱟᱥᱟᱢ ᱫᱤᱥᱚᱢ ᱥᱟᱱᱛᱟᱲ ᱦᱚᱸ ᱛᱤᱱᱟᱹᱜ ᱦᱚᱲ ᱪᱚᱝ ᱠᱚ ᱢᱮᱥᱟ ᱜᱚᱫ ᱞᱮᱱᱟ, ᱪᱮᱫ ᱠᱷᱟᱹᱛᱤᱨ ᱠᱚ ᱢᱮᱥᱟ ᱞᱮᱱᱟ, ᱚᱱᱟ ᱞᱟᱹᱭ ᱢᱮᱥᱮ᱾ ᱭᱟ, ᱤᱧ ᱫᱚ ᱚᱱᱟ ᱠᱷᱟᱹᱛᱤᱨᱤᱧ ᱢᱮᱥᱟ ᱞᱮᱱᱟ, ᱤᱧᱤᱡ ᱢᱤᱫᱴᱟᱝ ᱡᱚᱴᱟᱣ ᱜᱤᱫᱽᱨᱟᱹ, ᱩᱱᱤ ᱫᱚᱭ ᱦᱩᱭᱩᱜ ᱠᱟᱱᱟᱭ ᱢᱩᱥᱞᱤᱢ ᱜᱤᱫᱽᱨᱟᱹ, ᱟᱨ ᱩᱱᱤ ᱤᱧ ᱯᱟᱹᱨᱣᱟᱹᱭ ᱮᱢᱟᱫᱤᱧ ᱛᱟᱦᱮᱸᱜ, ᱯᱟᱹᱨᱣᱟᱹ ᱧᱩᱭ ᱦᱚᱦᱚ ᱟᱹᱫᱤᱧ ᱛᱟᱦᱮᱸᱜ, ᱚᱱᱟᱛᱮ ᱤᱧ ᱫᱚ ᱠᱟᱹᱴᱤᱡ ᱟᱠᱚᱧ ᱜᱚᱲᱚᱣᱟᱜ ᱠᱚ ᱛᱟᱦᱮᱸᱜᱼᱟ᱾ ᱢᱟᱜᱽᱱᱟ ᱛᱮ ᱯᱟᱹᱨᱣᱟᱹ ᱧᱟᱢᱚᱜ ᱠᱟᱱᱟ, ᱚᱠᱚᱭᱮ ᱵᱟᱹᱜᱤᱭᱟᱜᱼᱟ? ᱭᱟ, ᱮ ᱠᱟᱞᱟ, ᱤᱧ ᱦᱚᱸ ᱵᱟᱢ ᱦᱚᱦᱚ ᱟᱹᱫᱤᱧᱟ ᱯᱟᱹᱨᱣᱟᱹ ᱧᱩ, ᱠᱟᱹᱴᱤᱡ ᱤᱧ ᱜᱚᱲᱚ ᱧᱚᱜ ᱠᱮᱢᱟ᱾ ᱪᱩᱯ, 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 ᱦᱟᱯᱮ ᱛᱷᱤᱨᱚᱜ ᱯᱮ᱾ ᱭᱟ, ᱪᱮᱫ ᱠᱷᱟᱹᱛᱤᱨ ᱠᱚ ᱛᱟᱯᱟᱢ ᱠᱟᱱᱟ ᱦᱚᱲ, ᱚᱱᱟ ᱫᱚ ᱵᱟᱯᱮ ᱵᱟᱲᱟᱭᱟ, ᱢᱮᱱᱠᱷᱟᱱ ᱯᱟᱹᱨᱣᱟᱹ ᱡᱟᱦᱟᱸᱭ ᱮᱢᱟ ᱯᱮ ᱠᱟᱱᱟᱭ, ᱡᱟᱦᱟᱱᱟᱜ ᱜᱮ ᱦᱩᱭ ᱦᱚᱪᱚᱱᱚᱜ, ᱯᱟᱹᱨᱣᱟᱹ ᱫᱚ ᱢᱟᱲᱟᱝ ᱧᱩᱧᱩ ᱯᱮ ᱪᱟᱞᱟᱜ ᱠᱟᱱᱟ᱾ ᱯᱟᱹᱨᱣᱟᱹ ᱫᱚ ᱡᱤᱵᱚᱱ ᱞᱮᱠᱟ ᱯᱮ ᱵᱩᱡᱷᱟᱹᱣᱮᱫᱼᱟ, ᱥᱮ ᱵᱟᱝ? ᱤᱧ ᱫᱩᱧ ᱵᱟᱲᱟᱭ ᱜᱮᱭᱟ ᱪᱮᱫ ᱠᱷᱟᱹᱛᱤᱨ ᱫᱤᱥᱚᱢ ᱨᱤᱱ ᱢᱩᱥᱚᱞᱢᱟᱱ ᱦᱚᱲ ᱠᱚ ᱛᱟᱯᱟᱢ ᱠᱟᱱᱟ, ᱚᱱᱟ ᱫᱚ ᱯᱩᱨᱟᱹᱯᱩᱨᱤᱧ ᱵᱟᱲᱟᱭ ᱜᱮᱭᱟ ᱤᱧ ᱫᱚ᱾ ᱪᱮᱫ ᱠᱷᱟᱹᱛᱤᱨ? ᱢᱟᱥᱮ ᱞᱟᱹᱭ ᱢᱮ ᱛᱚᱵᱮ᱾ ᱭᱟ, ᱥᱟᱹᱨᱤ ᱜᱮ ᱪᱮᱫ ᱪᱟᱰᱨᱟ ᱫᱚᱭ ᱵᱟᱰᱟᱭᱟᱭ ᱥᱮ ᱪᱮᱫ? ᱭᱟ, ᱡᱮᱠᱷᱚᱱ ᱢᱩᱥᱚᱞᱢᱟᱱ ᱦᱚᱲᱟᱜ ᱰᱟᱹᱝᱨᱤ ᱡᱤᱞ ᱵᱟᱝ ᱟᱹᱠᱷᱨᱤᱧ ᱞᱮᱱ ᱛᱟᱠᱚᱣᱟ, ᱚᱱᱟ ᱨᱟᱹᱜᱤ ᱛᱮ ᱩᱱᱠᱩ ᱫᱚᱠᱚ ᱛᱟᱯᱟᱢ ᱠᱟᱱᱟ᱾ ᱵᱩᱡᱷᱟᱹᱣ ᱠᱮᱜᱼᱟ ᱯᱮ? ᱛᱟᱞᱟᱨᱮ ᱯᱮᱸᱭᱟᱡᱽ ᱠᱤᱞᱳ ᱰᱷᱮᱨ ᱮᱱᱟ, ᱦᱚᱲ ᱯᱮᱸᱭᱟᱡᱽ ᱵᱟᱠᱚ ᱦᱟᱛᱟᱣ ᱞᱮᱜᱼᱟ᱾ ᱯᱮᱸᱭᱟᱡᱽ ᱡᱩᱫᱤ ᱵᱟᱠᱚ ᱦᱟᱛᱟᱣ ᱞᱮᱜᱼᱟ, ᱵᱟᱠᱚ ᱩᱛᱩ ᱞᱮᱜᱼᱟ ᱡᱤᱞ ᱠᱚ, ᱛᱚᱵᱮ ᱰᱟᱹᱝᱨᱤ ᱡᱤᱞ ᱟᱹᱠᱷᱨᱤᱧ ᱢᱟ ᱵᱚᱱᱫ ᱮᱱ ᱛᱟᱠᱚᱣᱟ ᱥᱮ᱾ ᱥᱟᱞᱟ, ᱪᱮᱫ ᱦᱚᱸ ᱵᱟᱢ ᱵᱟᱲᱟᱭᱟ, ᱠᱷᱟᱹᱞᱤ ᱰᱟᱹᱝᱨᱤ ᱡᱤᱞ ᱵᱟᱝ ᱟᱹᱠᱷᱨᱤᱧ ᱞᱮᱱ ᱠᱷᱟᱹᱛᱤᱨ ᱠᱚ ᱛᱟᱯᱟᱢ ᱠᱟᱱᱟ, ᱟᱢ ᱫᱚ ᱚᱱᱟᱢ ᱵᱟᱲᱟᱭᱟ ᱥᱮ ᱵᱟᱝᱟ? ᱟᱢ ᱢᱟ ᱰᱟᱹᱝᱨᱤ ᱡᱤᱞ ᱡᱚᱢ ᱛᱮᱢ ᱯᱟᱜᱽᱞᱟ ᱪᱟᱵᱟ ᱟᱠᱟᱱᱟ, ᱚᱱᱟ ᱠᱷᱟᱹᱛᱤᱨ ᱰᱟᱹᱝᱨᱤ ᱡᱤᱞ ᱢᱩᱥᱞᱤᱢ ᱦᱚᱲᱟᱜ ᱵᱟᱝ ᱟᱹᱠᱷᱨᱤᱧ ᱞᱮᱱ ᱠᱷᱟᱹᱛᱤᱨ ᱠᱚ ᱛᱟᱯᱟᱢ ᱠᱟᱱᱟ᱾ ᱟᱹᱰᱤ ᱵᱮᱥᱮᱢ ᱵᱟᱲᱟᱭᱟ᱾ ᱟᱪᱪᱷᱟ, ᱚᱠᱚᱭ ᱯᱮ ᱞᱟᱹᱭ ᱫᱟᱲᱮᱭᱟᱜᱼᱟ? ᱟᱢ ᱠᱟᱬᱟ, ᱠᱟᱞᱟ, ᱟᱢᱮᱢ ᱞᱟᱹᱭ ᱫᱟᱲᱮᱭᱟᱜᱼᱟ? ᱚᱠᱚᱭ ᱯᱮ ᱞᱟᱹᱭ ᱫᱟᱲᱮᱭᱟᱜᱼᱟ, ᱢᱟᱥᱮ ᱞᱟᱹᱭ ᱯᱮ᱾ ᱭᱟ, ᱤᱧ ᱫᱩᱧ ᱵᱟᱲᱟᱭᱟ, ᱚᱱᱟ ᱡᱤᱭᱳ ᱥᱤᱢ ᱨᱮ IUC charge ᱞᱟᱜᱟᱣᱮᱱ ᱠᱷᱟᱹᱛᱤᱨ ᱠᱚ ᱛᱟᱯᱟᱢᱚᱜ ᱠᱟᱱᱟ᱾ ᱪᱩᱯ ᱥᱟᱲᱟ ᱛᱷᱤᱨᱚᱜ ᱢᱮ, ᱪᱮᱫ ᱦᱚᱸ ᱵᱟᱢ ᱵᱟᱲᱟᱭᱟ, ᱡᱟᱹᱥᱛᱤ ᱠᱟᱛᱷᱟ ᱟᱞᱚᱢ ᱨᱚᱲᱟ᱾ ᱟᱢ ᱫᱚ ᱱᱚᱣᱟ ᱜᱮᱢ ᱵᱟᱲᱟᱭᱟ, ᱢᱟᱱᱮ ᱡᱤᱭᱳ ᱵᱟᱞᱟ IUC charge ᱞᱟᱜᱟᱣ ᱠᱮᱫ ᱠᱷᱟᱹᱛᱤᱨ ᱠᱚ ᱛᱟᱯᱟᱢ ᱠᱟᱱᱟ᱾ ᱯᱚᱱᱰᱤᱛ, ᱚᱠᱟ ᱠᱷᱚᱱ ᱭᱟᱢ ᱦᱮᱡ ᱮᱱᱟ? ᱡᱷᱚᱛᱚ ᱦᱚᱲ ᱤᱧᱟᱹᱜ ᱠᱟᱛᱷᱟ ᱱᱤᱛᱚᱜ ᱵᱮᱥ ᱴᱷᱤᱠ ᱟᱸᱡᱚᱢ ᱯᱮ᱾ ᱪᱮᱫ ᱭᱟ ᱟᱢ ᱫᱚ? ᱟᱸᱡᱚᱢᱤᱧ ᱢᱮᱛᱟᱢ ᱠᱟᱱᱟ᱾ ᱞᱩᱛᱩᱨ ᱨᱮ ᱤᱭᱟᱨᱯᱷᱳᱱᱮᱢ ᱞᱟᱜᱟᱣ ᱜᱚᱫ ᱠᱟᱜᱼᱟ᱾ ᱮᱠ ᱨᱮᱢ ᱠᱟᱞᱟ ᱜᱮᱭᱟ, ᱟᱨᱦᱚᱸ ᱞᱩᱛᱩᱨ ᱨᱮ ᱤᱭᱟᱨᱯᱷᱳᱱᱮᱢ ᱞᱟᱜᱟᱣ ᱠᱟᱜᱼᱟ᱾ ᱟᱨ ᱟᱢ ᱡᱟᱹᱯᱤᱫ ᱥᱟᱱᱟᱭᱮᱫ ᱢᱮᱭᱟ, ᱫᱩᱫᱲᱩᱢ ᱢᱮ ᱪᱷᱟᱲᱟ᱾ ᱪᱮᱫ ᱤᱧ ᱨᱚᱲᱮᱫᱼᱟ, ᱚᱱᱟ ᱫᱚ ᱟᱞᱚᱯᱮ ᱟᱸᱡᱚᱢᱟ, ᱦᱳᱭ᱾ ᱟᱨ ᱟᱢ ᱪᱮᱫ ᱪᱟᱦᱟᱵ ᱠᱟᱛᱮ ᱮᱢ ᱠᱚᱭᱚᱜ ᱠᱟᱜᱼᱟ? ᱟᱢ ᱪᱮᱫ ᱮᱢ ᱠᱚᱭᱚᱜ ᱠᱟᱜᱼᱟ ᱱᱚᱛᱮ? ᱟᱢ ᱪᱟᱦᱟᱵ ᱠᱟᱛᱮ ᱮᱢ ᱠᱚᱭᱚᱜ ᱠᱟᱜ ᱢᱮ᱾ ᱨᱚ ᱠᱚ ᱢᱚᱪᱟ ᱠᱚᱨᱮ ᱠᱚ ᱵᱚᱞᱚᱣᱟᱢ ᱠᱟᱱ ᱨᱮᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱫᱚ ᱪᱟᱦᱟᱵ ᱠᱟᱛᱮ ᱜᱮ ᱠᱚᱭᱚᱜ ᱠᱟᱜ ᱢᱮ᱾ ᱟᱨ ᱟᱢ ᱫᱚ ᱤᱭᱟᱨᱯᱷᱳᱱ ᱞᱟᱜᱟᱣ ᱛᱮ ᱞᱩᱛᱩᱨ ᱠᱚ ᱵᱟᱝ ᱥᱮᱭᱟᱜ ᱠᱟᱱ ᱛᱟᱢᱟ ᱥᱟᱲᱟ᱾ ᱤᱭᱟᱨᱯᱷᱳᱱ ᱮᱢ ᱞᱟᱜᱟᱣ ᱠᱟᱜᱼᱟ᱾ ᱪᱮᱫ ᱤᱧ ᱞᱟᱹᱭᱮᱜᱼᱟ ᱚᱱᱟ ᱫᱚ ᱟᱸᱡᱚᱢ ᱨᱮᱱᱟᱜ ᱫᱚ ᱵᱟᱝ᱾ ᱠᱷᱟᱹᱞᱤ ᱵᱮᱠᱟᱨᱤ, ᱵᱮᱠᱟᱨᱤᱧ ᱦᱚᱦᱚᱣᱟᱫ ᱯᱮᱭᱟ᱾ ᱟᱯᱮ ᱪᱷᱟᱲᱟ ᱫᱚ ᱵᱟᱝ ᱦᱚᱦᱚ ᱜᱮ ᱴᱷᱤᱠ ᱛᱟᱦᱮᱸᱜᱼᱟ᱾ ᱵᱮᱠᱟᱨᱤᱧ ᱦᱚᱦᱚᱣᱟᱫ ᱯᱮᱭᱟ ᱯᱷᱳᱱ ᱠᱟᱛᱮ᱾ ᱭᱟ, ᱠᱟᱹᱴᱤᱡ ᱧᱮᱧᱮᱞᱤᱭᱟᱹ ᱦᱚᱲ ᱠᱚ ᱟᱸᱡᱚᱢ ᱥᱟᱱᱟᱭᱮᱫ ᱠᱚᱣᱟ ᱪᱮᱫ ᱠᱟᱱᱟ᱾ ᱤᱧᱤᱧ ᱵᱷᱟᱹᱵᱤ ᱠᱮᱜᱼᱟ ᱟᱯᱮ ᱠᱚᱯᱮ ᱵᱟᱲᱟᱭᱟ ᱯᱟᱞᱮ᱾ ᱡᱚᱛᱚ ᱦᱚᱲ ᱛᱮᱵᱚᱱ ᱰᱤᱥᱠᱟᱥᱚᱱ ᱞᱮᱠᱷᱟᱱ ᱢᱤᱫᱴᱟᱝ ᱡᱤᱱᱤᱥᱴᱟ ᱥᱳᱥᱟᱞ ᱢᱤᱰᱤᱭᱟ ᱛᱮ ᱪᱟᱞᱟᱜᱼᱟ, ᱢᱤᱫᱴᱟᱝ ᱥᱳᱥᱟᱭᱴᱤ ᱨᱮᱱ ᱦᱚᱲ ᱵᱷᱟᱹᱜᱤ ᱡᱤᱱᱤᱥ ᱠᱚ ᱵᱟᱲᱟᱭ ᱫᱟᱲᱮᱭᱟᱜᱼᱟ ᱟᱵᱚ ᱥᱟᱱᱛᱟᱲ ᱥᱚᱢᱟᱡᱽ᱾ ᱟᱯᱮ ᱢᱟ ᱪᱟᱦᱟᱵ ᱠᱟᱛᱮ ᱢᱤᱫ ᱦᱚᱲᱮ ᱠᱚᱭᱚᱜᱟᱭ, ᱢᱤᱫ ᱦᱚᱲ ᱞᱩᱛᱩᱨ ᱨᱮ ᱤᱭᱟᱨᱯᱷᱳᱱᱮ ᱞᱟᱜᱟᱣ ᱡᱚᱝᱟᱜᱼᱟᱭ, ᱟᱨ ᱢᱤᱫ ᱦᱚᱲᱮ ᱫᱩᱫᱲᱩᱢᱟᱭ᱾ ᱪᱮᱫ ᱤᱧ ᱵᱩᱡᱷᱟᱹᱣ ᱯᱮᱭᱟ ᱟᱯᱮ ᱫᱮᱭᱟ? ᱵᱮᱠᱟᱨᱤᱧ ᱦᱚᱦᱚᱣᱟᱫ ᱯᱮᱭᱟ ᱥᱟᱲᱟ᱾ ᱨᱟᱹᱜᱤ ᱦᱚᱪᱚᱧ ᱠᱟᱱᱟ ᱯᱮ ᱦᱟᱸᱜ᱾ ᱴᱷᱤᱠ ᱤᱧ ᱫᱟᱞ ᱯᱮᱭᱟ ᱦᱟᱸᱜ ᱱᱚᱝᱠᱟ, ᱫᱟᱹᱲ ᱦᱚᱨ ᱯᱮ ᱟᱫᱟ, ᱵᱩᱡᱷᱟᱹᱣ? ᱪᱮᱫᱟᱜ ᱭᱟ ᱞᱩᱛᱩᱨ ᱫᱚᱢ ᱵᱚᱱᱫᱚ ᱠᱟᱱᱟ? ᱮᱭᱟ ᱞᱩᱛᱩᱨᱤᱧ ᱯᱷᱟᱨᱪᱟᱭᱮᱜᱼᱟ ᱟᱸᱡᱚᱢ ᱵᱟᱠᱷᱨᱟ᱾ ᱟᱪᱪᱷᱟ ᱴᱷᱤᱠ ᱜᱮᱭᱟ, ᱢᱟ ᱞᱮ ᱟᱸᱡᱚᱢᱮᱫ ᱛᱟᱢᱟ ᱟᱢᱟᱜ ᱠᱟᱛᱷᱟ, ᱟᱢ ᱫᱚ ᱞᱟᱹᱭ ᱢᱮ᱾ ᱱᱤᱛᱚᱜ ᱡᱟᱦᱟᱸ ᱵᱷᱟᱨᱚᱛ ᱫᱤᱥᱚᱢ ᱨᱮ ᱛᱟᱯᱟᱢ ᱠᱷᱟᱹᱯᱟᱹᱨᱤᱭᱟᱹᱣ ᱪᱟᱹᱞᱩ ᱟᱠᱟᱱᱟ ᱢᱩᱥᱞᱤᱢ ᱦᱚᱲ ᱤᱫᱤ ᱠᱟᱛᱮ, ᱚᱱᱟ ᱫᱚ ᱢᱤᱫᱴᱟᱝ ᱱᱟᱣᱟ ᱱᱤᱭᱚᱢ ᱦᱮᱡ ᱮᱱ ᱠᱷᱟᱹᱛᱤᱨ ᱵᱷᱟᱨᱚᱛ ᱫᱤᱥᱚᱢ ᱛᱮ ᱚᱱᱟ ᱛᱟᱯᱟᱢ ᱠᱷᱟᱹᱯᱟᱹᱨᱤᱭᱟᱹᱣ ᱫᱚ ᱦᱩᱭᱩᱜ ᱠᱟᱱᱟ᱾ ᱚᱱᱟ ᱱᱟᱣᱟ ᱱᱤᱭᱚᱢ ᱪᱮᱫ ᱠᱟᱱᱟ, ᱚᱱᱟ ᱱᱤᱛᱚᱜ ᱵᱚᱱ ᱨᱚᱯᱚᱲᱟ᱾ ᱢᱤᱫᱴᱟᱝ ᱫᱚ ᱦᱩᱭᱩᱜ ᱠᱟᱱᱟ NRC, ᱟᱨ ᱢᱤᱫᱴᱟᱝ ᱫᱚ ᱦᱩᱭᱩᱜ ᱠᱟᱱᱟ CAB, ᱟᱨ ᱢᱤᱫᱴᱟᱝ ᱫᱚ ᱦᱩᱭᱩᱜ ᱠᱟᱱᱟ CAA᱾ ᱟᱪᱪᱷᱟ, ᱱᱤᱛᱚᱜ ᱱᱚᱣᱟ ᱡᱤᱱᱤᱥ ᱪᱮᱛᱟᱱ ᱨᱮ ᱠᱟᱹᱴᱤᱡ ᱤᱧ ᱠᱩᱞᱤ ᱧᱚᱜ ᱯᱮᱭᱟ᱾ NRC ᱪᱮᱫ ᱠᱟᱱᱟ, CAB ᱪᱮᱫ ᱠᱟᱱᱟ, CAA ᱪᱮᱫ ᱠᱟᱱᱟ? ᱟᱯᱮ ᱠᱚ ᱧᱮᱧᱮᱞᱤᱭᱟᱹ ᱵᱚᱭᱦᱟ ᱢᱤᱥᱤ ᱠᱚ, ᱟᱯᱮ ᱞᱟᱹᱭ ᱧᱚᱜ ᱟᱠᱚ ᱛᱟᱵᱚᱱ ᱯᱮ᱾ ᱟᱪᱪᱷᱟ ᱠᱟᱞᱟ, ᱢᱟ ᱞᱟᱹᱭ ᱢᱮ, NRC ᱫᱚ ᱪᱮᱫ ᱠᱟᱱᱟ? ᱪᱮᱫ ᱮᱢ ᱞᱟᱹᱭ ᱠᱮᱜᱼᱟ? ᱟᱹᱨᱥᱤ? ᱪᱮᱫ ᱮᱢ ᱞᱟᱹᱭ ᱠᱮᱜᱼᱟ? ᱟᱹᱨᱥᱤ᱾ ᱤᱧᱤᱧ ᱞᱟᱹᱭᱮᱜᱼᱟ NRC, ᱟᱢᱮᱢ ᱞᱟᱹᱭᱮᱜᱼᱟ ᱟᱹᱨᱥᱤ᱾ ᱚᱠᱟ ᱞᱮᱠᱟᱭᱟᱢ ᱟᱸᱡᱚᱢᱮᱜᱼᱟ? ᱥᱟᱞᱟ, ᱧᱮᱞᱟᱢ, ᱞᱩᱛᱩᱨ ᱠᱚᱨᱮ ᱞᱟᱝ ᱛᱷᱟᱯᱟᱢᱮᱭᱟ, ᱞᱩᱛᱩᱨ ᱠᱚᱞᱟᱝ ᱛᱷᱟᱯᱟ ᱜᱷᱚᱪᱲᱮ ᱜᱚᱫ ᱠᱟᱜ ᱛᱟᱢᱟ, ᱵᱩᱡᱷᱟᱹᱣ? ᱯᱩᱨᱟᱹ ᱵᱮᱥ ᱴᱷᱤᱠᱮᱢ ᱟᱸᱡᱚᱢᱟ᱾ ᱢᱤᱫ ᱫᱷᱟᱣ ᱞᱟᱝ ᱛᱷᱟᱯᱟᱢ ᱮᱢᱟ, ᱯᱩᱨᱟᱹ ᱵᱮᱥ ᱴᱷᱤᱠᱮᱢ ᱟᱸᱡᱚᱢᱟ᱾ ᱭᱟ, ᱛᱷᱟᱯᱟᱭ ᱢᱮ, ᱞᱚᱜᱚᱱ ᱛᱷᱟᱯᱟᱭ ᱢᱮ, ᱟᱹᱰᱤ ᱡᱳᱨᱮ ᱢᱚᱪᱟᱭᱮᱜᱼᱟᱭ᱾ ᱥᱟᱞᱟ, ᱛᱷᱟᱯᱟᱭ ᱢᱮ, ᱟᱨ ᱵᱟᱝᱠᱷᱟᱱ ᱫᱚ ᱤᱧᱤᱧ ᱛᱷᱟᱯᱟ ᱩᱛᱟᱹᱨᱮᱭᱟ ᱦᱟᱸᱜ᱾ ᱤᱧ ᱦᱚᱸ ᱨᱟᱹᱜᱤ ᱜᱤᱧ ᱧᱮᱞ ᱪᱟᱵᱟ ᱩᱛᱟᱹᱨᱮ ᱠᱟᱱᱟ᱾ ᱪᱮᱫ ᱦᱚᱸ ᱵᱟᱢ ᱵᱟᱲᱟᱭᱟ, ᱛᱷᱤᱨ ᱠᱚᱜ ᱢᱮ, ᱵᱩᱡᱷᱟᱹᱣ ᱠᱮᱜᱼᱟᱢ? NRC, NRC ᱫᱚ ᱦᱩᱭᱩᱜ ᱠᱟᱱᱟ ᱱᱮᱥᱱᱟᱞ ᱨᱮᱡᱤᱥᱴᱨᱮᱥᱚᱱ ᱚᱯᱷ ᱥᱤᱴᱤᱡᱮᱱ, ᱵᱩᱡᱷᱟᱹᱣ ᱠᱮᱜᱼᱟ ᱯᱮ? ᱢᱟᱱᱮ ᱟᱵᱚ ᱵᱷᱟᱨᱚᱛ ᱫᱤᱥᱚᱢ ᱨᱤᱱ ᱦᱚᱲ ᱵᱟᱠᱷᱨᱟ ᱱᱚᱣᱟ ᱫᱚ ᱢᱤᱫᱴᱟᱝ ᱨᱮᱡᱤᱥᱴᱟᱨ ᱦᱮᱱᱟᱜᱼᱟ᱾ ᱚᱱᱟ ᱨᱮᱡᱤᱥᱴᱟᱨ ᱨᱮ ᱟᱵᱚ ᱵᱷᱟᱨᱚᱛ ᱫᱤᱥᱚᱢ ᱨᱤᱱ ᱦᱚᱲ ᱢᱮᱱᱛᱮ ᱚᱸᱰᱮ ᱯᱨᱚᱢᱟᱬ ᱦᱮᱱᱟᱜᱼᱟ᱾ ᱚᱱᱮ ᱚᱱᱟ ᱨᱮᱡᱤᱥᱴᱟᱨ ᱨᱮ ᱡᱟᱦᱟᱸᱭ ᱠᱚᱠᱚ ᱨᱮᱡᱤᱥᱴᱨᱮᱥᱚᱱ ᱠᱟᱜᱼᱟ, ᱩᱱᱠᱩᱣᱟᱜ ᱵᱟᱠᱷᱨᱟ ᱱᱚᱣᱟ ᱱᱤᱭᱚᱢ ᱫᱚ ᱞᱟᱹᱜᱩ ᱟᱠᱟᱱᱟ᱾ ᱛᱚᱵᱮ ᱫᱚ ᱡᱟᱦᱟᱸᱭ ᱠᱚ ᱵᱟᱦᱨᱮ ᱫᱤᱥᱚᱢ ᱠᱷᱚᱱ ᱠᱚ ᱦᱮᱡ ᱟᱠᱟᱱᱟ, ᱵᱟᱝᱞᱟᱫᱮᱥ ᱠᱷᱚᱱ ᱟᱹᱰᱤᱜᱟᱱ ᱦᱚᱲ ᱟᱥᱟᱢ ᱨᱮ ᱦᱮᱱᱟᱜ ᱠᱚᱣᱟ᱾ ᱛᱚ ᱟᱥᱟᱢ ᱨᱮᱱ ᱦᱚᱲ ᱵᱟᱠᱷᱨᱟ ᱱᱚᱣᱟ ᱱᱤᱭᱚᱢ ᱫᱚ ᱟᱹᱰᱤ ᱥᱯᱮᱥᱟᱞ ᱮ ᱫᱚᱦᱚᱭᱮᱫᱼᱟ᱾ ᱛᱚ ᱱᱮᱥᱱᱟᱞ ᱨᱮᱡᱤᱥᱴᱨᱮᱥᱚᱱ ᱚᱯᱷ ᱥᱤᱴᱤᱡᱮᱱ ᱡᱟᱦᱟᱸ ᱨᱮᱡᱤᱥᱴᱟᱨ ᱦᱮᱱᱟᱜᱼᱟ, ᱚᱱᱟ ᱨᱮ ᱡᱩᱫᱤ ᱟᱯᱮᱭᱟᱜ ᱧᱩᱛᱩᱢ ᱵᱟᱝ ᱛᱟᱦᱮᱱᱟ, ᱛᱚᱵᱮ ᱫᱚ ᱟᱯᱮ ᱫᱚ ᱟᱥᱟᱢ ᱠᱷᱚᱱ ᱠᱚ ᱞᱟᱜᱟ ᱚᱰᱚᱠ ᱯᱮᱭᱟ᱾ ᱚᱱᱟ ᱠᱷᱟᱹᱛᱤᱨ ᱟᱥᱟᱢ ᱨᱮᱱ ᱢᱟᱨᱮ ᱦᱚᱲ ᱡᱟᱦᱟᱸᱭ ᱠᱚ ᱦᱮᱱᱟᱜ ᱠᱚᱣᱟ, ᱩᱱᱠᱩ ᱡᱟᱦᱟᱸ ᱛᱤᱱᱟᱹᱜ ᱦᱚᱲ ᱯᱨᱚᱢᱟᱬ ᱵᱟᱠᱚ ᱮᱢ ᱫᱟᱲᱮ ᱟᱠᱟᱣᱟ, ᱤᱧ ᱫᱚ ᱟᱥᱟᱢ ᱨᱮᱱ ᱦᱚᱲ ᱠᱟᱹᱱᱟᱹᱧ ᱢᱮᱱᱛᱮ, ᱩᱱᱠᱩ ᱱᱤᱛᱚᱜ ᱠᱚ ᱵᱚᱛᱚᱨᱚᱜ ᱠᱟᱱᱟ ᱡᱮ ᱚᱠᱟ ᱠᱷᱚᱱ ᱯᱨᱚᱢᱟᱬ ᱞᱮ ᱧᱟᱢᱟ, ᱟᱞᱮ ᱢᱟ ᱯᱨᱚᱢᱟᱬ ᱵᱟᱹᱱᱩᱜ ᱛᱟᱞᱮᱭᱟ, ᱛᱚᱵᱮ ᱟᱞᱮ ᱫᱚᱠᱚ ᱞᱟᱜᱟ ᱜᱤᱰᱤ ᱞᱮᱭᱟ᱾ ᱟᱞᱮ ᱞᱮ ᱢᱟᱨᱮᱭᱮᱱ ᱜᱮᱭᱟ, ᱟᱹᱰᱤ ᱫᱤᱱ ᱞᱮ ᱛᱟᱦᱮᱸᱭᱮᱱᱟ, ᱮᱱᱛᱮ ᱨᱮᱦᱚᱸ ᱟᱞᱮ ᱫᱚᱠᱚ ᱞᱟᱜᱟ ᱜᱤᱰᱤ ᱞᱮᱭᱟ, ᱚᱱᱠᱟ ᱠᱚ ᱵᱷᱟᱹᱵᱤᱜᱼᱟ᱾ ᱟᱨ ᱱᱤᱦᱟᱹᱛᱤ ᱠᱚ ᱞᱟᱜᱟ ᱜᱤᱰᱤ ᱯᱮᱭᱟ, ᱪᱮᱫᱟᱜ ᱥᱮ ᱯᱨᱚᱢᱟᱬ ᱡᱩᱫᱤ ᱵᱟᱯᱮ ᱮᱢ ᱫᱟᱲᱮᱭᱟᱜᱼᱟ, ᱱᱚᱣᱟ ᱫᱚ ᱟᱯᱮᱭᱟᱜ ᱡᱟᱭᱜᱟ ᱠᱟᱱᱟ ᱢᱮᱱᱛᱮ, ᱱᱚᱰᱮ ᱫᱚ ᱟᱞᱮᱨᱮᱱ ᱜᱚᱲᱚᱢ ᱦᱟᱲᱟᱢ ᱛᱟᱠᱚ ᱠᱚ ᱛᱟᱦᱮᱱ ᱠᱟᱱᱟ ᱢᱮᱱᱛᱮ, ᱯᱨᱚᱢᱟᱬ ᱮᱢ ᱯᱮ, ᱛᱟᱦᱮᱱ ᱯᱮ᱾ ᱟᱨ ᱯᱨᱚᱢᱟᱬ ᱡᱩᱫᱤ ᱵᱟᱯᱮ ᱮᱢ ᱫᱟᱲᱮᱭᱟᱜᱼᱟ, ᱩᱴᱷᱟᱹᱜ ᱯᱮ᱾ ᱱᱚᱣᱟ ᱱᱤᱭᱚᱢ ᱫᱚ ᱟᱥᱟᱢ ᱨᱮᱱ ᱦᱚᱲ ᱵᱟᱠᱷᱨᱟ ᱡᱟᱹᱥᱛᱤ ᱤᱢᱯᱚᱨᱴᱮᱱᱥ ᱮ ᱫᱚᱦᱚᱭᱮᱫᱼᱟ᱾ ᱡᱟᱦᱟᱸᱭ ᱠᱚ ᱵᱟᱝᱞᱟᱫᱮᱥ ᱠᱚᱨᱮ ᱠᱷᱚᱡ ᱠᱚ, ᱯᱟᱠᱤᱥᱛᱟᱱ ᱠᱚᱨᱮ ᱠᱷᱚᱡ, ᱟᱨ ᱵᱟᱝ ᱟᱯᱷᱜᱟᱱᱤᱥᱛᱟᱱ ᱠᱚᱨᱮ ᱠᱷᱚᱡ ᱠᱚ ᱦᱮᱡ ᱟᱠᱟᱱᱟ, ᱩᱱᱠᱩ ᱵᱟᱠᱷᱨᱟ ᱱᱚᱣᱟ ᱤᱢᱯᱚᱨᱴᱮᱱᱥ ᱮ ᱫᱚᱦᱚᱭᱮᱫᱼᱟᱭ᱾ ᱚᱱᱟᱛᱮ ᱯᱨᱚᱢᱟᱬ ᱮᱢᱮ ᱠᱷᱚᱡᱚᱜ ᱠᱟᱱᱟᱭ, ᱥᱚᱨᱠᱟᱨᱮ ᱞᱟᱹᱭ ᱡᱮ ᱯᱨᱚᱢᱟᱬ ᱮᱢ ᱯᱮ, ᱟᱯᱮ ᱱᱚᱰᱮᱱ ᱠᱚ ᱦᱚᱲ ᱠᱟᱱᱟ ᱯᱮ ᱢᱮᱱᱛᱮ᱾ ᱟᱨ ᱡᱩᱫᱤ ᱵᱟᱝ ᱠᱟᱱᱟ ᱯᱮ ᱦᱚᱲ, ᱛᱚᱵᱮ ᱫᱚ ᱩᱴᱷᱟᱹᱜ ᱯᱮ, ᱱᱚᱰᱮ ᱫᱚ ᱟᱞᱚ ᱯᱮ ᱛᱟᱦᱮᱱᱟ, ᱪᱮᱫᱟᱜ ᱥᱮ ᱯᱨᱚᱢᱟᱬ ᱵᱟᱹᱱᱩᱜᱼᱟ᱾ ᱛᱟᱨ ᱢᱟᱱᱮ ᱟᱯᱮ ᱯᱮ ᱯᱨᱚᱢᱟᱬᱚᱜᱼᱟ ᱡᱮ ᱟᱯᱮ ᱫᱚ ᱱᱚᱰᱮᱱ ᱠᱚ ᱦᱚᱲ ᱫᱚ ᱵᱟᱝ ᱠᱟᱱᱟ ᱯᱮ, ᱟᱯᱮ ᱫᱚ ᱵᱷᱟᱨᱚᱛ ᱫᱤᱥᱚᱢ ᱨᱮ ᱦᱮᱡ ᱠᱟᱛᱮ ᱯᱮ ᱛᱟᱦᱮᱸ ᱠᱟᱱᱟ᱾ ᱟᱯᱮ ᱫᱚ, ᱟᱯᱮᱭᱟᱜ ᱫᱤᱥᱚᱢ ᱫᱚ ᱚᱠᱟ ᱨᱮ ᱪᱚᱝ? ᱚᱱᱠᱟᱱ ᱦᱚᱲ ᱫᱚ ᱱᱚᱰᱮ ᱫᱚ ᱵᱟᱠᱚ ᱛᱟᱦᱮᱸ ᱫᱟᱲᱮᱭᱟᱜᱼᱟ᱾ ᱚᱱᱟ ᱠᱟᱛᱷᱟ ᱱᱚᱣᱟ ᱫᱚ ᱥᱚᱨᱠᱟᱨᱮ ᱞᱟᱹᱭ ᱠᱮᱜᱼᱟ᱾ ᱭᱟ, ᱚᱱᱟ ᱠᱟᱛᱷᱟ ᱜᱮᱥᱮ NRC ᱨᱮ ᱞᱟᱹᱭᱱᱟ, ᱱᱮᱥᱱᱟᱞ ᱨᱮᱡᱤᱥᱴᱟᱨ ᱚᱯᱷ ᱥᱤᱴᱤᱡᱮᱱ, ᱢᱮᱱᱠᱷᱟᱱ CAB ᱨᱮᱫᱚ ᱱᱚᱣᱟ ᱠᱟᱛᱷᱟ ᱫᱚ ᱵᱟᱹᱱᱩᱜᱼᱟ᱾ ᱥᱤᱴᱤᱡᱮᱱᱥᱤᱯ ᱟᱢᱮᱱᱰᱢᱮᱱᱴ ᱵᱤᱞ ᱡᱟᱦᱟᱸ ᱠᱚ ᱯᱟᱥ ᱠᱮᱜᱼᱟ, ᱯᱟᱥ ᱮᱱ ᱯᱚᱨᱮ ᱡᱟᱦᱟᱸ ᱡᱮ ᱦᱩᱭᱱᱟ ᱥᱤᱴᱤᱡᱮᱱᱥᱤᱯ ᱟᱢᱮᱱᱰᱢᱮᱱᱴ ᱮᱠᱴ, ᱚᱱᱮ ᱚᱱᱟ ᱫᱚ ᱮᱴᱟᱜ ᱨᱚᱠᱚᱢ ᱱᱤᱭᱚᱢ ᱠᱟᱱᱟ᱾ ᱡᱚᱠᱷᱚᱱ CAB ᱠᱷᱚᱡ CAA ᱛᱮ ᱠᱚᱱᱵᱷᱟᱨᱴ ᱮᱱᱟ, ᱥᱤᱴᱤᱡᱮᱱᱥᱤᱯ ᱟᱢᱮᱱᱰᱢᱮᱱᱴ ᱵᱤᱞ ᱠᱷᱚᱱ ᱥᱤᱴᱤᱡᱮᱱᱥᱤᱯ ᱟᱢᱮᱱᱰᱢᱮᱱᱴ ᱮᱠᱴ ᱮᱱᱟ ᱡᱚᱠᱷᱚᱱ, ᱩᱱ ᱡᱚᱠᱷᱟᱜ ᱢᱤᱫᱴᱟᱝ ᱱᱤᱭᱚᱢ ᱵᱮᱱᱟᱣᱮᱱᱟ ᱡᱮ ᱵᱷᱟᱨᱚᱛ ᱫᱤᱥᱚᱢ ᱵᱟᱦᱨᱮ ᱠᱷᱚᱱ ᱡᱟᱦᱟᱸᱭ ᱦᱚᱲ ᱠᱚ ᱦᱤᱡᱩᱜ ᱠᱟᱱᱟ, ᱚᱱᱟ ᱫᱚ ᱟᱯᱷᱜᱟᱱᱤᱥᱛᱟᱱ, ᱯᱟᱠᱤᱥᱛᱟᱱ ᱟᱨ ᱵᱟᱝᱞᱟᱫᱮᱥ, ᱩᱱᱠᱩ ᱵᱟᱠᱷᱨᱟ ᱱᱚᱣᱟ ᱫᱚ ᱞᱟᱹᱜᱩᱜ ᱠᱟᱱᱟ ᱡᱮ ᱩᱱᱠᱩ ᱫᱚ ᱱᱚᱰᱮ ᱢᱟᱲᱟᱝ ᱛᱟᱦᱮᱸ ᱠᱟᱱᱟ 11 ᱵᱚᱪᱷᱚᱨ ᱛᱟᱦᱮᱱ ᱯᱚᱨᱮ ᱵᱷᱟᱨᱚᱛ ᱨᱤᱱ ᱦᱚᱲ ᱢᱮᱱᱛᱮ ᱠᱚ ᱞᱮᱠᱷᱟᱜᱼᱟ᱾ ᱢᱮᱱᱠᱷᱟᱱ ᱱᱤᱭᱟᱹ ᱫᱷᱟᱣ ᱚᱱᱟ ᱱᱤᱭᱚᱢ ᱨᱮ ᱚᱞ ᱮᱱᱟ ᱡᱮ 6 ᱥᱮᱨᱢᱟ ᱛᱟᱦᱮᱸ ᱯᱚᱨᱮ ᱵᱷᱟᱨᱚᱛ ᱨᱤᱱ ᱦᱚᱲ ᱢᱮᱱᱛᱮ ᱠᱚ ᱞᱮᱠᱷᱟᱜᱼᱟ᱾ ᱚᱱᱟ ᱫᱚ ᱮᱱᱛᱮ ᱨᱮᱦᱚᱸ ᱢᱤᱫᱴᱮᱱ ᱠᱚᱱᱰᱤᱥᱚᱱ ᱦᱮᱱᱟᱜᱼᱟ, ᱩᱱᱠᱩ ᱫᱚᱠᱚ ᱦᱩᱭᱩᱜᱼᱟ ᱦᱤᱱᱫᱩ, ᱯᱟᱹᱨᱥᱤ, ᱥᱤᱠᱷ, ᱡᱮᱱ, ᱠᱷᱨᱤᱥᱴᱟᱱ, ᱱᱩᱜᱼᱩ ᱱᱩᱠᱩ ᱠᱚ ᱛᱤᱱᱟᱹᱜ ᱪᱚᱝ, ᱢᱮᱱᱠᱷᱟᱱ ᱢᱩᱥᱚᱞᱢᱟᱱ ᱦᱚᱲ ᱫᱚ ᱵᱟᱝᱟ᱾ ᱚᱱᱟᱛᱮ ᱢᱩᱥᱚᱞᱢᱟᱱ ᱦᱚᱲ ᱢᱟᱠᱚ ᱨᱟᱹᱜᱤᱜ ᱠᱟᱱ, ᱩᱱᱠᱩ ᱵᱟᱠᱷᱨᱟ ᱱᱚᱣᱟ ᱥᱩᱵᱤᱫᱷᱟ ᱫᱚ ᱵᱟᱹᱱᱩᱜᱼᱟ᱾ ᱩᱱᱠᱩ ᱵᱟᱠᱷᱨᱟ ᱫᱚ ᱚᱱᱟ ᱢᱟᱨᱮ ᱱᱤᱭᱚᱢ ᱜᱮ, ᱡᱮ ᱩᱱᱠᱩ ᱢᱩᱥᱚᱞᱢᱟᱱ ᱦᱚᱲ ᱫᱚ 11 ᱵᱚᱪᱷᱚᱨ ᱛᱟᱦᱮᱱ ᱯᱚᱨᱮ ᱜᱮ ᱩᱱᱠᱩ ᱫᱚ ᱵᱷᱟᱨᱚᱛ ᱨᱤᱱ ᱦᱚᱲ ᱢᱮᱱᱛᱮ ᱠᱚ ᱞᱮᱠᱷᱟᱜᱼᱟ᱾ ᱱᱩᱠᱩ ᱱᱤᱛᱚᱜ ᱠᱚ ᱵᱷᱟᱹᱵᱤᱭᱮᱜᱼᱟ, ᱦᱚᱲ ᱠᱷᱟᱱ ᱫᱚ 6 ᱥᱮᱨᱢᱟ, ᱟᱞᱮ ᱫᱚ 11 ᱵᱚᱪᱷᱚᱨ᱾ ᱪᱮᱫ ᱠᱷᱟᱹᱛᱤᱨ? ᱚᱱᱟ ᱠᱷᱟᱹᱛᱤᱨ ᱠᱚ ᱨᱟᱹᱜᱤᱜ ᱠᱟᱱᱟ ᱢᱩᱥᱚᱞᱢᱟᱱ ᱦᱚᱲ ᱫᱚ᱾ ᱤᱧᱟᱹᱜ ᱢᱮᱱ ᱫᱚ, ᱱᱩᱠᱩ ᱪᱷᱟᱲᱟ ᱡᱟᱦᱟᱸ ᱛᱤᱱᱟᱹᱜ ᱦᱚᱲ ᱠᱚ ᱛᱟᱯᱟᱢ ᱠᱟᱱᱟ ᱟᱨ ᱵᱟᱝ ᱜᱚᱱᱰᱚᱜᱳᱲᱮᱜᱼᱟ ᱠᱚ, ᱩᱱᱠᱩ ᱪᱷᱟᱲᱟ ᱫᱚ ᱟᱵᱚ ᱵᱷᱟᱨᱚᱛ ᱫᱤᱥᱚᱢ ᱨᱮᱱ ᱦᱚᱲ ᱫᱚ ᱵᱟᱝ ᱠᱟᱱᱟ ᱠᱚ᱾ ᱟᱨ ᱥᱟᱞᱟ ᱟᱯᱮ ᱠᱚᱧ ᱢᱮᱛᱟ ᱯᱮ ᱠᱟᱱᱟ, ᱟᱢ ᱠᱟᱞᱟ, ᱟᱢ ᱠᱟᱬᱟ, ᱡᱷᱚᱛᱚ ᱦᱚᱲ ᱟᱸᱡᱚᱢ ᱯᱮ᱾ ᱟᱯᱮ ᱠᱚᱧ ᱢᱮᱛᱟ ᱯᱮ ᱠᱟᱱᱟ, ᱭᱟ ᱡᱟᱦᱟᱸᱭ ᱜᱮ ᱯᱟᱹᱨᱣᱟᱹ ᱧᱩ ᱡᱩᱫᱤ ᱮᱢᱟ ᱯᱮ ᱠᱟᱱᱟᱭ, ᱟᱞᱚ ᱯᱮ ᱪᱟᱞᱟᱜᱼᱟ᱾ ᱪᱮᱫᱟᱜ ᱯᱮ ᱪᱟᱞᱟᱜᱼᱟ? ᱟᱯᱮ ᱵᱩᱡᱷᱟᱹᱣ ᱯᱮ ᱠᱟᱛᱷᱟ, ᱪᱮᱫ ᱠᱷᱟᱹᱛᱤᱨ, ᱪᱮᱫ ᱠᱷᱟᱹᱛᱤᱨ ᱮ ᱦᱚᱦᱚᱭᱮᱫᱼᱟᱭ, ᱪᱮᱫ ᱠᱷᱟᱹᱛᱤᱨ? ᱟᱨ ᱡᱩᱫᱤ ᱟᱯᱮ ᱵᱟᱯᱮ ᱵᱟᱰᱟᱭᱟ ᱡᱤᱱᱤᱥᱴᱟ, ᱟᱯᱮ ᱪᱤᱠᱟᱹᱛᱮ ᱛᱟᱯᱟᱢ ᱯᱮ ᱪᱟᱞᱟᱜ ᱠᱟᱱᱟ? ᱟᱯᱮ ᱵᱩᱡᱷᱟᱹᱣ ᱯᱮ, NRC ᱪᱮᱫ ᱠᱟᱱᱟ, CAA ᱪᱮᱫ ᱠᱟᱱᱟ, CAB ᱪᱮᱫ ᱠᱟᱱᱟ, ᱚᱱᱟ ᱠᱚ ᱡᱤᱱᱤᱥ ᱵᱩᱡᱷᱟᱹᱣ ᱛᱮ ᱟᱯᱮ ᱪᱟᱞᱟᱜ ᱯᱮ ᱛᱟᱯᱟᱢ, ᱚᱠᱚᱭ ᱦᱚᱸ ᱵᱟᱠᱚ ᱢᱟᱱᱟᱭᱮᱫ ᱯᱮ᱾ ᱟᱨ ᱢᱤᱫᱴᱮᱱ ᱠᱟᱛᱷᱟ ᱩᱭᱦᱟᱹᱨ ᱫᱚᱦᱚᱭ ᱯᱮ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱦᱚᱲ ᱵᱟᱦᱨᱮ ᱫᱤᱥᱚᱢ ᱠᱷᱚᱱ ᱠᱚ ᱦᱮᱡ ᱟᱠᱟᱱᱟ, ᱩᱱᱠᱩ ᱫᱚ ᱟᱹᱣᱦᱟᱹ ᱛᱟᱹᱣᱦᱟᱹ ᱛᱮᱫᱚ ᱵᱟᱠᱚ ᱞᱟᱜᱟ ᱦᱚᱪᱚᱜᱼᱟ᱾ ᱪᱮᱫᱟᱜ ᱥᱮ ᱩᱱᱠᱩ ᱴᱷᱮᱱ ᱡᱩᱫᱤ ᱯᱨᱚᱢᱟᱬ ᱦᱮᱱᱟᱜᱼᱟ, ᱩᱱᱠᱩ ᱫᱚᱠᱚ ᱛᱟᱦᱮᱸ ᱫᱟᱲᱮᱭᱟᱜ ᱜᱮᱭᱟ᱾ ᱟᱨ ᱡᱩᱫᱤ ᱯᱨᱚᱢᱟᱬ ᱵᱟᱹᱱᱩᱜᱼᱟ, ᱛᱚᱵᱮ ᱫᱚ ᱟᱯᱮ ᱫᱚ ᱵᱷᱟᱨᱚᱛ ᱫᱤᱥᱚᱢ ᱨᱮᱱ ᱦᱚᱲ ᱫᱚ ᱵᱟᱝ ᱠᱟᱱᱟ ᱯᱮ᱾ ᱯᱨᱚᱢᱟᱬ ᱵᱮᱱᱟᱣ ᱯᱮ᱾ ᱱᱩᱠᱩ ᱪᱷᱟᱲᱟ ᱮᱴᱟᱜ ᱫᱤᱥᱚᱢ ᱨᱮᱱ ᱦᱚᱲ ᱵᱷᱟᱨᱚᱛ ᱫᱤᱥᱚᱢ ᱨᱮ ᱦᱮᱡ ᱠᱟᱛᱮ ᱠᱚ ᱛᱟᱦᱮᱸ ᱟᱠᱟᱱᱟ, ᱚᱱᱟᱛᱮ ᱱᱚᱣᱟ ᱱᱤᱭᱚᱢ ᱟᱸᱡᱚᱢ ᱛᱮ ᱵᱚᱛᱚᱨ ᱜᱮᱠᱚ ᱵᱩᱡᱷᱟᱹᱣᱮᱜᱼᱟ, ᱚᱱᱟ ᱛᱮᱠᱚ ᱨᱟᱹᱜᱤᱜ ᱠᱟᱱᱟ᱾ ᱭᱟ, ᱪᱮᱫ ᱯᱮ ᱞᱟᱹᱭᱮᱜᱼᱟ? ᱟᱵᱚ ᱵᱷᱟᱨᱚᱛ ᱫᱤᱥᱚᱢ ᱨᱮᱜᱮ ᱱᱚᱝᱠᱟ ᱫᱚ ᱥᱩᱵᱤᱫᱷᱟ ᱫᱚ, ᱵᱩᱡᱷᱟᱹᱣ ᱠᱮᱜᱼᱟ ᱯᱮ? ᱟᱵᱚ ᱵᱷᱟᱨᱚᱛ ᱫᱤᱥᱚᱢ ᱨᱮᱜᱮ ᱱᱚᱝᱠᱟ ᱥᱩᱵᱤᱫᱷᱟ ᱠᱷᱟᱹᱛᱤᱨ ᱟᱹᱰᱤ ᱜᱟᱱ ᱦᱚᱲ ᱦᱮᱡ ᱠᱟᱛᱮ ᱵᱟᱦᱨᱮ ᱫᱤᱥᱚᱢ ᱠᱷᱚᱱ ᱠᱚ ᱛᱟᱦᱮᱱ ᱠᱟᱱᱟ᱾ ᱢᱟᱥᱮ ᱮᱴᱟᱜ ᱫᱤᱥᱚᱢ ᱪᱟᱞᱟᱜ ᱯᱮ, ᱮᱴᱟᱜ ᱫᱤᱥᱚᱢ ᱯᱮ ᱪᱟᱞᱟᱣ ᱫᱟᱲᱮᱭᱟᱜᱼᱟ ᱛᱚ? ᱢᱟᱥᱮ ᱟᱵᱚ ᱵᱷᱟᱨᱚᱛ ᱫᱤᱥᱚᱢ ᱵᱟᱫ ᱠᱟᱛᱮ ᱚᱥᱴᱨᱮᱞᱤᱭᱟ ᱠᱚ, ᱯᱟᱠᱤᱥᱛᱟᱱ ᱠᱚ, ᱟᱨ ᱡᱟᱦᱟᱸ ᱥᱮᱫ ᱪᱟᱞᱟᱜ ᱯᱮᱥᱮ, ᱚᱠᱟ ᱨᱮᱯᱮ ᱛᱟᱦᱮᱸ ᱫᱟᱲᱮᱭᱟᱜᱼᱟ? ᱭᱟ, ᱫᱩᱱᱤᱭᱟᱹ ᱰᱚᱠᱩᱢᱮᱱᱴᱥ ᱠᱚ ᱠᱚᱠᱚᱭᱟ, ᱰᱚᱠᱩᱢᱮᱱᱴᱥ ᱮᱢ ᱮᱢ ᱛᱮ ᱵᱟᱢ ᱮᱢ ᱫᱟᱲᱮᱭᱟᱜᱼᱟ, ᱵᱟᱠᱷᱟᱡ ᱫᱚ ᱦᱟᱸᱰᱮ ᱡᱤᱦᱳᱞ ᱨᱮᱠᱚ ᱥᱟᱢᱵᱟᱣ ᱢᱮᱭᱟ, ᱩᱴᱷᱟᱹᱣ ᱦᱤᱡᱩᱜ ᱟᱢ, ᱵᱩᱡᱷᱟᱹᱣ ᱠᱮᱜᱼᱟᱢ? ᱮᱴᱟᱜ ᱫᱤᱥᱚᱢ ᱨᱮᱫᱚ ᱟᱹᱰᱤ ᱜᱟᱱ ᱱᱤᱭᱚᱢ, ᱟᱵᱚ ᱵᱷᱟᱨᱚᱛ ᱫᱤᱥᱚᱢ ᱨᱮᱜᱮ ᱱᱤᱭᱚᱢ ᱫᱚ ᱡᱟᱹᱥᱛᱤ ᱵᱟᱹᱱᱩᱜᱼᱟ, ᱚᱱᱟ ᱠᱷᱟᱹᱛᱤᱨ ᱟᱹᱰᱤ ᱥᱩᱵᱤᱫᱷᱟ ᱛᱮ ᱦᱚᱲ ᱠᱚ ᱦᱤᱡᱩᱜ ᱠᱟᱱᱟ, ᱛᱟᱦᱮᱱ ᱠᱟᱱᱟ ᱠᱚ᱾ ᱵᱩᱡᱷᱟᱹᱣ ᱠᱮᱜᱼᱟ ᱯᱮ? ᱟᱪᱪᱷᱟ ᱢᱟ, ᱤᱧ ᱯᱟᱥᱴᱟ ᱛᱮᱫᱚ ᱞᱟᱹᱞᱟᱹᱭᱤᱧ ᱢᱩᱪᱟᱹᱫ ᱠᱮᱜᱼᱟ᱾ ᱟᱢ ᱠᱟᱬᱟ ᱪᱮᱫ ᱠᱚᱢ ᱞᱟᱹᱭ ᱠᱷᱟᱱ ᱫᱚ ᱞᱟᱹᱭ ᱢᱮ, ᱟᱨ ᱠᱟᱞᱟ ᱪᱮᱫ ᱠᱚᱢ ᱞᱟᱹᱭ ᱠᱷᱟᱱ ᱫᱚ ᱞᱟᱹᱭ ᱢᱮ, ᱟᱨ ᱪᱟᱰᱨᱟ ᱪᱮᱫ ᱠᱚ ᱞᱟᱹᱭ ᱨᱮᱱᱟᱜ ᱦᱮᱱᱟᱜᱼᱟ ᱞᱟᱹᱭ ᱯᱮ᱾ ᱤᱧ ᱫᱚᱧ ᱵᱚᱱᱫᱮᱫ ᱛᱤᱧᱟ ᱨᱚᱯᱚᱲ᱾ ᱟᱯᱮ ᱠᱚ ᱞᱟᱹᱭ ᱠᱷᱟᱱ ᱫᱚ ᱞᱟᱹᱭ ᱯᱮ, ᱟᱨ ᱵᱟᱠᱷᱟᱡ ᱫᱚ ᱱᱚᱰᱮ ᱜᱮᱵᱚᱱ ᱢᱩᱪᱟᱹᱫᱟ ᱛᱮᱦᱮᱧᱟᱜ ᱱᱚᱣᱟ ᱠᱩᱠᱞᱤ ᱨᱚᱯᱚᱲ ᱫᱚ᱾ ᱵᱟᱝᱟ, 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 ᱤᱧᱟᱜ ᱫᱚ ᱪᱮᱫ ᱦᱚᱸ ᱢᱮᱱ ᱨᱮᱱᱟᱜ ᱜᱮ ᱵᱟᱹᱱᱩᱜᱼᱟ᱾ ᱱᱚᱰᱮ ᱜᱮ ᱠᱩᱠᱞᱤ ᱨᱚᱯᱚᱲ ᱫᱚᱵᱚᱱ ᱢᱩᱪᱟᱹᱫ ᱩᱛᱟᱹᱨᱟ᱾ ᱵᱟᱝᱟ, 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 ᱤᱧᱟᱜ ᱫᱚ ᱪᱮᱫ ᱦᱚᱸ ᱢᱮᱱ ᱨᱮᱱᱟᱜ ᱜᱮ ᱵᱟᱹᱱᱩᱜᱼᱟ᱾ ᱱᱚᱰᱮ ᱜᱮ ᱛᱮᱦᱮᱧᱟᱜ ᱠᱩᱠᱞᱤ ᱨᱚᱯᱚᱲ ᱫᱚᱵᱚᱱ ᱢᱩᱪᱟᱹᱫᱟ᱾ ᱪᱮᱫᱟᱜ ᱥᱮ ᱤᱧᱟᱜ ᱦᱚᱸ ᱠᱟᱹᱴᱤᱡ ᱟᱞᱵᱟᱢ ᱥᱩᱴᱤᱝ ᱦᱮᱱᱟᱜᱼᱟ, ᱠᱟᱹᱴᱤᱡ ᱤᱧ ᱪᱟᱞᱟᱣ ᱧᱚᱜᱚᱜᱼᱟ ᱚᱸᱰᱮ᱾ ᱵᱟᱝᱟ, ᱵᱟᱝᱟ, ᱤᱧᱟᱜ ᱦᱚᱸ ᱪᱮᱫ ᱦᱚᱸ ᱢᱮᱱ ᱨᱮᱱᱟᱜ ᱜᱮ ᱵᱟᱹᱱᱩᱜᱼᱟ᱾ ᱱᱚᱰᱮ ᱜᱮ ᱛᱮᱦᱮᱧᱟᱜ ᱠᱩᱠᱞᱤ ᱨᱚᱯᱚᱲ ᱫᱚᱵᱚᱱ ᱢᱩᱪᱟᱹᱫᱟ᱾ ᱭᱟ, ᱞᱟᱡ ᱠᱚ ᱦᱟᱹᱥᱩᱧ ᱠᱟᱱᱟ, ᱠᱟᱹᱴᱤᱡ ᱴᱟᱺᱰᱤ ᱡᱚᱝ ᱤᱧ ᱪᱟᱞᱟᱜᱼᱟ᱾ ᱭᱟ, ᱦᱚᱞᱟ ᱵᱟᱯᱞᱟ ᱚᱲᱟᱜ ᱨᱮ ᱟᱹᱰᱤ ᱥᱚᱠᱛᱚᱧ ᱡᱚᱢᱟᱱ ᱛᱟᱦᱮᱸᱜᱼᱟ, ᱞᱟᱡ ᱴᱷᱩᱥᱟᱹᱣ ᱟᱛᱮ᱾ ᱟᱪᱪᱷᱟ ᱯᱷᱨᱮᱱᱰᱥ, ᱛᱮᱦᱮᱧ ᱵᱟᱠᱷᱨᱟ ᱫᱚ ᱠᱩᱠᱞᱤ ᱨᱚᱯᱚᱲ ᱱᱚᱰᱮ ᱜᱮᱵᱚᱱ ᱢᱩᱪᱟᱹᱫᱟ᱾ ᱪᱮᱫᱟᱜ ᱥᱮ ᱡᱚᱴᱟᱣ ᱠᱚᱲᱟ ᱠᱚᱠᱚ ᱞᱟᱹᱭᱮᱜᱼᱟ ᱱᱚᱰᱮ ᱜᱮᱵᱚᱱ ᱫᱚᱦᱚᱭᱟ, ᱪᱮᱫ ᱦᱚᱸ ᱵᱟᱠᱚ ᱞᱟᱹᱭᱟ᱾ ᱛᱚᱵᱮ ᱫᱚ ᱤᱧ ᱯᱟᱥᱴᱟ ᱛᱮ ᱡᱟᱦᱟᱸ ᱞᱟᱹᱭ ᱠᱟᱛᱮᱧ ᱞᱟᱹᱭ ᱠᱮᱜᱼᱟ, ᱛᱮᱦᱮᱧᱟᱜ ᱠᱩᱠᱞᱤ ᱨᱚᱯᱚᱲ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱟᱨ ᱱᱚᱣᱟ ᱵᱷᱤᱰᱤᱭᱳ ᱡᱟᱦᱟᱸ ᱪᱮᱱᱮᱞ ᱨᱮᱯᱮ ᱧᱮᱞᱮᱜᱼᱟ, ᱚᱱᱟ ᱪᱮᱱᱮᱞ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱯᱷᱨᱮᱱᱰᱥ, ᱛᱮᱦᱮᱧ ᱵᱟᱠᱷᱨᱟ ᱫᱚ ᱵᱟᱭ ᱵᱟᱭ᱾